ᱱᱚᱣᱟ ᱦᱩᱭᱩᱜ ᱠᱟᱱᱟ ᱤᱧᱟᱹᱜ ᱚᱲᱟᱜ᱾ ᱟᱢ ᱟᱨ ᱤᱧ ᱢᱮᱥᱟ ᱦᱟᱹᱵᱤᱡ ᱱᱚᱰᱮ ᱜᱮᱢ ᱛᱟᱦᱮᱱᱟ᱾ ᱫᱮᱞᱟ, ᱱᱤᱛᱚᱜ ᱫᱚ ᱚᱲᱟᱜ ᱵᱷᱤᱛᱤᱨ ᱥᱮᱫ ᱨᱮ ᱠᱟᱹᱴᱤᱡ ᱜᱤᱛᱤᱡ ᱡᱤᱨᱟᱹᱣ ᱡᱚᱝ ᱢᱮ᱾ ᱵᱟᱝᱟ ᱵᱟᱹᱵᱩ, ᱤᱧ ᱫᱩᱧ ᱵᱮᱥ ᱜᱮᱭᱟ, ᱠᱟᱢ ᱠᱟᱡᱽ ᱠᱟᱛᱮᱧ ᱟᱹᱥᱩᱞ ᱫᱟᱲᱮᱭᱟᱜ ᱜᱮᱭᱟ᱾ ᱠᱷᱟᱹᱞᱤ ᱱᱟ ᱟᱹᱵᱤᱱᱟᱜ ᱚᱲᱟᱜ ᱨᱮ ᱪᱮᱫᱟᱜ ᱤᱧ ᱛᱟᱦᱮᱸ ᱠᱚᱜᱼᱟ? ᱢᱩᱥᱠᱤᱞ ᱦᱚᱲ, ᱟᱨ ᱚᱱᱟ ᱠᱟᱛᱷᱟ ᱜᱮᱢ ᱢᱮᱱ ᱠᱮᱭᱟ? ᱮᱠᱥᱤᱰᱮᱱᱴ ᱠᱟᱛᱮ ᱵᱚᱦᱚᱜ ᱠᱷᱚᱱᱟᱜ ᱟᱹᱰᱤ ᱜᱟᱱ ᱢᱟᱭᱟᱢ ᱡᱚᱨᱚ ᱟᱠᱟᱱᱟ᱾ ᱵᱟᱹᱵᱩ᱾ ᱰᱟᱠᱛᱚᱨ ᱠᱚ ᱞᱟᱹᱭ ᱠᱮᱜᱼᱟ 3-4 ᱢᱟᱦᱟ ᱡᱤᱨᱟᱹᱣ ᱞᱟᱹᱠᱛᱤ᱾ ᱚᱱᱟ ᱥᱟᱶᱛᱮ ᱟᱢᱟᱜ ᱰᱟᱭᱟᱵᱮᱴᱤᱥ, ᱵᱞᱟᱰ ᱯᱨᱮᱥᱟᱨ ᱵᱮᱥᱤ ᱟᱠᱟᱱᱟ᱾ ᱟᱨᱦᱚᱸ ᱢᱮᱱᱮᱜᱼᱟ ᱦᱚᱲᱢᱚ ᱵᱮᱥ ᱜᱮᱛᱟᱢᱟ᱾ ᱵᱟᱹᱵᱩ᱾ ᱟᱢᱟᱜ ᱚᱲᱟᱜ ᱫᱩᱣᱟᱹᱨ ᱯᱟᱛᱟ ᱴᱷᱤᱠᱟᱹᱱᱟ ᱚᱠᱟ ᱦᱚᱸ ᱵᱟᱢ ᱞᱟᱹᱭ ᱫᱟᱲᱮᱭᱟᱜ ᱠᱟᱱᱟ᱾ ᱥᱮᱱᱚᱜ ᱟᱢ ᱚᱠᱟᱛᱮ? ᱪᱚᱞᱚ, ᱚᱲᱟᱜ ᱵᱷᱤᱛᱨᱤ ᱨᱮ ᱠᱟᱹᱴᱤᱡ ᱜᱤᱛᱤᱡ ᱡᱤᱨᱟᱹᱣ ᱧᱚᱜᱚᱜ ᱢᱮ᱾ ᱵᱟᱵᱟ, ᱱᱩᱭ ᱦᱚᱲ ᱫᱚ ᱚᱠᱚᱭ? ᱚᱱᱤᱛᱟ ᱵᱤᱴᱤ, ᱱᱩᱭ ᱫᱚ ᱥᱚᱢᱨᱟ ᱢᱟᱹᱡᱷᱤ᱾ ᱟᱡᱟᱜ ᱚᱱᱠᱟ ᱯᱟᱨᱢᱟᱱᱮᱱᱴ ᱯᱟᱛᱟ ᱴᱷᱤᱠᱟᱹᱱᱟ ᱫᱚ ᱵᱟᱹᱱᱩᱜ ᱟᱱ ᱛᱟᱭᱟ᱾ ᱦᱟᱹᱱᱤ ᱱᱟᱹᱭ ᱚᱲᱟᱜ ᱨᱮ ᱠᱟᱹᱢᱤ ᱠᱟᱛᱮ ᱟᱹᱥᱩᱞᱚᱜ ᱠᱟᱱᱟᱭ᱾ ᱛᱮᱦᱮᱧ ᱴᱟᱴᱠᱟ ᱜᱮ ᱤᱧᱟᱜ ᱜᱟᱹᱰᱤ ᱥᱟᱢᱟᱝ ᱛᱮ ᱫᱟᱹᱲ ᱩᱰᱩᱠ ᱮᱱᱟᱭ᱾ ᱵᱨᱮᱠ ᱵᱟᱲᱟ ᱛᱮᱜᱮ ᱵᱟᱡᱟᱣ ᱩᱛᱟᱹᱨ ᱮᱱᱟ᱾ ᱳ ᱢᱟᱭ ᱜᱚᱰ, ᱵᱟᱵᱟ, ᱚᱱᱠᱟ ᱵᱤᱥᱛᱤ ᱡᱟᱦᱟᱱᱟᱜ ᱵᱟᱝ ᱠᱷᱤᱛᱤ ᱠᱟᱱ ᱛᱟᱭᱟ ᱛᱚ? ᱵᱚᱦᱚᱜ ᱨᱮ ᱵᱤᱥᱛᱤ ᱧᱚᱜ ᱵᱟᱡᱟᱣ ᱠᱟᱱᱟ᱾ ᱚᱵᱚᱥᱥᱚ ᱢᱮᱰᱤᱠᱮᱞ ᱴᱨᱤᱴᱢᱮᱱᱴ ᱠᱟᱛᱮ ᱤᱧ ᱟᱹᱜᱩ ᱟᱠᱟᱫᱮᱭᱟ᱾ ᱯᱨᱮᱥᱠᱨᱤᱯᱥᱚᱱ ᱞᱮᱠᱟᱛᱮ ᱨᱟᱱ ᱠᱚᱦᱚᱸᱧ ᱟᱹᱜᱩ ᱛᱚᱨᱟ ᱟᱠᱟᱫᱮᱭᱟ᱾ ᱮ ᱚᱱᱤᱛᱟ ᱵᱤᱴᱤ, ᱵᱟᱵᱟ? ᱟᱹᱣᱨᱤ ᱵᱮᱥᱚᱜ ᱦᱟᱹᱵᱤᱡ ᱟᱵᱚ ᱚᱲᱟᱜ ᱨᱮ ᱛᱟᱦᱮᱸ ᱦᱟᱛᱟᱲᱚᱜᱼᱟ᱾ ᱵᱟᱵᱟ, ᱱᱩᱭᱟᱜ ᱚᱲᱟᱜ ᱫᱩᱣᱟᱹᱨ ᱯᱟᱛᱟ ᱴᱷᱤᱠᱟᱹᱱᱟ ᱵᱟᱹᱱᱩᱜᱼᱟ ᱢᱮᱱᱛᱮ ᱢᱮᱱᱮᱫ ᱠᱷᱟᱱᱮ, ᱦᱟᱸᱰᱮ ᱱᱟᱰᱮ ᱛᱟᱦᱮᱱ ᱵᱚᱫᱚᱞ ᱛᱮ ᱟᱵᱚ ᱚᱲᱟᱜ ᱨᱮᱜᱮ ᱛᱟᱦᱮᱱᱟᱭ᱾ ᱚᱲᱟᱜ ᱠᱚᱨᱮᱱᱟᱜ ᱠᱟᱹᱢᱤ ᱥᱟᱶᱛᱮ ᱵᱟᱲᱜᱮ ᱡᱷᱟᱲᱜᱮ ᱠᱚᱨᱮᱱᱟᱜ ᱠᱟᱹᱢᱤ ᱠᱚᱦᱚᱸ ᱧᱮᱞ ᱥᱟᱢᱴᱟᱣᱟ᱾ ᱢᱮᱰᱟᱢ, ᱜᱚᱱᱚᱝ ᱠᱚᱧ ᱯᱚᱴᱟᱣ ᱞᱮᱱᱠᱷᱟᱱ ᱦᱟᱸᱰᱮ ᱱᱟᱰᱮ ᱠᱟᱹᱢᱤ ᱵᱚᱫᱚᱞ ᱛᱮ ᱱᱚᱰᱮ ᱜᱮ ᱛᱟᱦᱮᱸ ᱠᱟᱛᱮᱧ ᱠᱟᱹᱢᱤᱭᱟ᱾ ᱤᱧᱟᱜ ᱨᱤᱱ ᱤᱧ ᱵᱷᱮᱨᱟᱭ ᱞᱟᱹᱜᱤᱫ ᱦᱟᱹᱱᱤ ᱱᱟᱹᱭ ᱚᱲᱟᱜ ᱨᱤᱧ ᱠᱟᱹᱢᱤ ᱵᱟᱲᱟᱭᱮᱫᱼᱟ ᱵᱟᱹᱵᱩ᱾ ᱨᱤᱱ? ᱪᱮᱫ ᱨᱮᱱᱟᱜ ᱨᱤᱱ? ᱦᱳᱭ ᱵᱟᱹᱵᱩ, 1 ᱞᱟᱠᱷ ᱴᱟᱠᱟ ᱨᱮᱱᱟᱜ ᱨᱤᱱ ᱤᱧ ᱞᱟᱫᱮ ᱟᱠᱟᱣᱟᱫ ᱠᱷᱟᱹᱛᱤᱨ ᱤᱧᱟᱜ ᱵᱚᱦᱚᱜ ᱵᱟᱭ ᱠᱟᱹᱢᱤ ᱠᱟᱱ ᱛᱤᱧᱟ᱾ ᱟᱪᱪᱷᱟ, ᱟᱢᱟᱜ ᱚᱲᱟᱜ ᱫᱩᱣᱟᱹᱨ ᱵᱟᱹᱱᱩᱜᱼᱟ ᱢᱮᱱᱛᱮ ᱢᱮᱱᱮᱜᱼᱟ, ᱟᱨ 1 ᱞᱟᱠᱷ ᱴᱟᱠᱟ ᱨᱤᱱ ᱟᱹᱜᱩ ᱠᱟᱛᱮ ᱫᱚᱢ ᱪᱤᱠᱟᱹ ᱠᱮᱭᱟ? ᱤᱧᱤᱡ ᱦᱚᱯᱚᱱᱟᱜ ᱚᱞᱚᱜ ᱯᱟᱲᱦᱟᱣ ᱠᱷᱚᱨᱪᱟ ᱞᱟᱹᱜᱤᱫ ᱢᱤᱫ ᱠᱤᱥᱟᱹᱬ ᱮᱨᱟ ᱴᱷᱮᱱ ᱠᱷᱚᱱᱤᱧ ᱟᱹᱜᱩ ᱞᱮᱜᱼᱟ᱾ ᱩᱱᱤ ᱚᱱᱟ ᱴᱟᱠᱟ ᱱᱤᱛᱚᱜ ᱮ ᱠᱚᱭ ᱨᱩᱣᱟᱹᱲᱤᱧ ᱠᱟᱱᱟᱭ᱾ ᱴᱷᱤᱠ ᱢᱮᱱᱟᱜᱼᱟ, ᱟᱹᱵᱤᱱ ᱫᱚ ᱢᱚᱴᱷᱮ ᱢᱚᱴᱷᱮ ᱟᱞᱚᱵᱤᱱ ᱦᱚᱨᱚᱵᱚᱨᱚᱜ᱾ ᱵᱟᱵᱟ? ᱚᱱᱟ ᱴᱟᱠᱟ ᱫᱚ ᱤᱧᱤᱧ ᱮᱢᱟ ᱵᱤᱱᱟ᱾ ᱮᱱᱠᱷᱟᱱ ᱟᱹᱵᱤᱱ ᱵᱤᱱ ᱵᱮᱥ ᱞᱮᱱᱠᱷᱟᱱ ᱤᱧᱟᱹᱜ ᱚᱱᱟ ᱠᱟᱢ ᱠᱟᱡᱽ ᱠᱚ ᱧᱮᱞ ᱥᱟᱶᱛᱮ ᱵᱟᱹᱫᱽ ᱵᱟᱹᱭᱦᱟᱹᱲ ᱠᱟᱹᱢᱤ ᱠᱚ ᱧᱮᱞᱟ᱾ ᱵᱟᱹᱵᱩ, ᱟᱹᱵᱤᱱ ᱤᱧ ᱞᱟᱹᱜᱤᱫ ᱱᱤᱱᱟᱹᱜ ᱵᱤᱱ ᱠᱟᱹᱢᱤ ᱞᱮᱠᱷᱟᱱ ᱟᱹᱵᱤᱱᱟᱜ ᱚᱲᱟᱜ ᱨᱮ ᱡᱟᱯᱟᱜ ᱡᱮᱨᱮᱲ ᱛᱟᱦᱮᱸ ᱠᱟᱛᱮᱧ ᱠᱟᱹᱢᱤᱭᱟ᱾ ᱚᱦᱚ, ᱟᱹᱵᱤᱱ ᱫᱚ ᱟᱞᱚᱵᱤᱱ ᱦᱚᱨᱚᱵᱚᱨᱚᱜᱼᱟ, ᱤᱧ ᱱᱤᱦᱟᱹᱛᱤᱧ ᱮᱢᱟ ᱵᱤᱱᱟ᱾ ᱫᱩ, ᱱᱤᱛᱚᱜ ᱫᱚ ᱨᱮᱥᱴ ᱦᱟᱛᱟᱣ ᱵᱤᱱ᱾ ᱵᱟᱝᱟ ᱵᱟᱹᱵᱩ, ᱵᱚᱦᱚᱜ ᱨᱮ ᱚᱠᱟᱨᱮ ᱱᱟᱥᱮᱱᱟᱜ ᱤᱧ ᱵᱮᱰᱮᱨ ᱧᱚᱜ ᱟᱠᱟᱱᱟ᱾ ᱱᱤᱛ ᱠᱷᱚᱱ ᱜᱮ ᱠᱟᱢ ᱠᱟᱡᱽ ᱵᱤᱱ ᱮᱛᱚᱦᱚᱵᱟ᱾ ᱛᱚᱵᱮ ᱠᱷᱟᱱ ᱪᱟᱞᱟᱜ ᱢᱮ ᱫᱚ, ᱤᱧ ᱵᱟᱵᱟ ᱞᱟᱹᱜᱤᱫ ᱢᱤᱫ ᱠᱟᱯ ᱠᱚᱯᱷᱤ ᱤᱥᱤᱱ ᱠᱟᱛᱮ ᱟᱹᱜᱩᱭ ᱢᱮ᱾ ᱫᱟᱠᱟ ᱚᱲᱟᱜ ᱨᱮ ᱡᱷᱚᱛᱚᱣᱟᱜ ᱢᱮᱱᱟᱜᱼᱟ, ᱯᱟᱸᱡᱟ ᱧᱟᱢ ᱢᱮ᱾ ᱟᱨ ᱚᱱᱟ ᱜᱮ ᱟᱢ ᱞᱟᱹᱜᱤᱫ ᱛᱮ ᱤᱱᱴᱟᱨᱵᱷᱤᱭᱩ ᱫᱚ᱾ ᱢᱮᱰᱟᱢ, ᱜᱚᱢᱠᱮ ᱛᱤᱠᱤᱱᱟᱜ ᱠᱚᱯᱷᱤ ᱫᱚ ᱪᱤᱱᱤ ᱥᱮ ᱵᱤᱱ ᱪᱤᱱᱤ? ᱤᱧᱟᱹᱜ ᱫᱚ ᱠᱚᱢ ᱧᱚᱜ ᱪᱤᱱᱤ ᱞᱟᱜᱟᱣᱟ᱾ ᱟᱨ ᱤᱧᱟᱹᱜ ᱫᱚ ᱰᱷᱮᱨ ᱧᱚᱜ ᱪᱤᱱᱤ ᱞᱟᱜᱟᱣᱟ᱾ ᱟᱪᱪᱷᱟ, ᱟᱪᱪᱷᱟ, ᱴᱷᱤᱠ ᱢᱮᱱᱟᱜᱼᱟ᱾ ᱵᱟᱵᱟ, ᱱᱩᱭ ᱦᱚᱲᱟᱜ ᱠᱟᱛᱷᱟ ᱟᱸᱡᱚᱢ ᱠᱟᱛᱮ ᱤᱧᱟᱹᱜ ᱢᱚᱱᱮ ᱨᱮ ᱰᱟᱣᱩᱴ ᱦᱤᱡᱩᱜ ᱠᱟᱱ ᱛᱤᱧᱟ᱾ ᱱᱩᱭᱟᱜ ᱚᱲᱟᱜ ᱫᱩᱣᱟᱹᱨ ᱢᱮᱱᱟᱜᱼᱟ, ᱟᱡᱟᱜ ᱯᱟᱛᱟ ᱴᱷᱤᱠᱟᱹᱱᱟᱭ ᱵᱟᱲᱟᱭᱟ᱾ ᱱᱩᱭ ᱫᱚ ᱟᱹᱲᱤᱥ ᱠᱟᱹᱭᱤᱥ ᱠᱟᱛᱮ ᱚᱲᱟᱜ ᱠᱷᱚᱱᱮ ᱧᱤᱨ ᱦᱮᱡ ᱟᱠᱟᱱᱟ᱾ ᱦᱚᱸ ᱵᱤᱴᱤ, ᱴᱷᱤᱠ ᱚᱱᱠᱟᱱᱟᱜ ᱜᱮ ᱢᱤᱫᱴᱟᱝ ᱡᱟᱦᱟᱱᱟᱜ ᱦᱩᱭ ᱠᱚᱜᱼᱟ᱾ ᱟᱨ ᱡᱩᱫᱤ ᱮᱲᱮ ᱠᱟᱛᱷᱟᱭ ᱢᱮᱱᱮᱫ ᱜᱮᱭᱟ, ᱛᱚᱵᱮ ᱟᱡᱟᱜ ᱢᱚᱪᱟ ᱠᱷᱚᱱ ᱢᱤᱫ ᱫᱤᱱ ᱵᱟᱝ ᱢᱤᱫ ᱫᱤᱱ ᱥᱟᱹᱨᱤ ᱠᱟᱛᱷᱟ ᱫᱚ ᱱᱤᱦᱟᱹᱛ ᱜᱮ ᱚᱰᱚᱠᱚᱜ ᱜᱮᱭᱟ᱾ ᱵᱟᱵᱟ᱾ ᱥᱟᱹᱨᱤ ᱠᱟᱛᱷᱟ ᱫᱚ ᱢᱤᱫ ᱫᱤᱱ ᱵᱟᱝ ᱢᱤᱫ ᱫᱤᱱ ᱱᱤᱦᱟᱹᱛ ᱜᱮ ᱚᱰᱚᱠᱚᱜ ᱜᱮᱭᱟ ᱵᱟᱵᱟ᱾ ᱡᱟᱶᱟᱭ᱾ ᱪᱮᱫ? ᱥᱤᱨᱡᱚᱱ ᱢᱟᱦᱟᱡᱚᱱ ᱛᱟᱹᱠᱤᱱᱟᱜ ᱤᱱᱵᱷᱮᱥᱴᱤᱜᱮᱥᱚᱱ ᱨᱮᱱᱟᱜ ᱠᱮᱥ ᱨᱤᱯᱳᱨᱴ SP ᱜᱚᱢᱠᱮ ᱛᱟᱹᱠᱤᱱ ᱦᱟᱛᱟᱣ ᱠᱟᱛᱮ ᱠᱮᱥ ᱠᱤᱱ ᱫᱟᱭᱮᱨ ᱟᱠᱟᱫᱼᱟ᱾ ᱦᱳᱭ ᱵᱟᱵᱟ᱾ ᱟᱹᱠᱤᱱ ᱴᱷᱮᱱ ᱥᱚᱢᱚᱱ ᱵᱷᱮᱡᱟ ᱦᱩᱭ ᱠᱟᱱᱟ᱾ ᱢᱤᱫ ᱛᱟᱨᱟ ᱪᱟᱸᱫᱚ ᱵᱷᱤᱛᱨᱤ ᱡᱩᱫᱤ ᱠᱳᱨᱴ ᱨᱮ ᱪᱟᱞᱟᱣ ᱠᱟᱛᱮ ᱵᱟᱭ ᱥᱟᱨᱮᱱᱰᱟᱨᱚᱜᱼᱟ, ᱛᱚᱵᱮ ᱠᱳᱨᱴ ᱩᱱᱤ ᱫᱚ ᱢᱳᱥᱴ ᱣᱟᱱᱴᱮᱰ ᱠᱨᱤᱢᱤᱱᱟᱞ ᱢᱮᱱᱛᱮ ᱞᱮᱠᱷᱟᱭᱮᱭᱟᱭ᱾ ᱡᱟᱶᱟᱭ, ᱟᱹᱵᱤᱱ ᱪᱮᱛᱟᱱ ᱨᱮ ᱤᱧᱟᱹᱜ ᱯᱟᱹᱛᱭᱟᱹᱣ ᱛᱟᱦᱮᱸ ᱠᱟᱱᱟ᱾ ᱢᱤᱫ ᱫᱤᱱ ᱵᱟᱝ ᱢᱤᱫ ᱫᱤᱱ ᱟᱹᱵᱤᱱ ᱚᱥᱚᱞ ᱜᱩᱱ ᱱᱤᱦᱟᱹᱛ ᱵᱤᱱ ᱯᱟᱸᱡᱟ ᱩᱰᱩᱠ ᱫᱟᱲᱮᱭᱟᱭᱟ᱾ ᱵᱟᱵᱟ᱾ ᱱᱚᱣᱟ ᱫᱤᱥᱚᱢ ᱫᱩᱱᱤᱭᱟᱹ ᱨᱮ ᱥᱚᱪᱚᱴ ᱯᱩᱞᱤᱥ ᱚᱯᱷᱤᱥᱟᱨ ᱠᱚ ᱠᱚᱢ ᱜᱮᱭᱟ, ᱮᱱᱦᱚᱸ ᱟᱹᱵᱤᱱ ᱢᱤᱫᱴᱟᱝ ᱥᱚᱪᱚᱴ ᱯᱩᱞᱤᱥ ᱚᱯᱷᱤᱥᱟᱨ ᱵᱤᱱ ᱦᱩᱭᱩᱜᱼᱟ, ᱚᱱᱟ ᱟᱥᱟ ᱛᱮᱜᱮ ᱵᱤᱱ ᱥᱟᱹᱨᱩᱢ ᱯᱮᱨᱮᱡ ᱠᱮᱫ ᱛᱤᱧᱟ᱾ ᱛᱷᱩᱢ ᱟᱹᱵᱤᱱ ᱠᱟᱹᱱᱟᱹᱧ ᱡᱟᱶᱟᱭ, ᱟᱹᱵᱤᱱᱟᱜ ᱛᱟᱲᱟᱢ ᱰᱟᱦᱟᱨ ᱥᱟᱨ ᱠᱚ ᱥᱟᱹᱜᱩᱱ ᱠᱚᱜ ᱢᱟ᱾ ᱵᱟᱵᱟ᱾ ᱡᱟᱶᱟᱭ, ᱚᱱᱤᱛᱟ, ᱴᱟᱣᱩᱱ ᱠᱚᱞᱮᱡᱽ ᱨᱮ ᱛᱮᱦᱮᱧ ᱟᱱᱩᱣᱟᱞ ᱯᱷᱟᱝᱥᱚᱱ, ᱜᱮᱥᱴ ᱞᱮᱠᱟ ᱛᱮᱠᱚ ᱤᱱᱵᱷᱟᱭᱤᱴ ᱟᱠᱟᱫᱤᱧᱟ᱾ ᱱᱚᱜᱼᱚᱭ ᱛᱚ ᱚᱠᱛᱚ ᱠᱚ ᱦᱩᱭᱮᱱ ᱜᱮᱭᱟ, ᱢᱟ ᱤᱧ ᱫᱩᱧ ᱦᱤᱡᱩᱜ ᱠᱟᱱᱟ᱾ ᱵᱟᱵᱟ, ᱠᱚᱯᱷᱤ ᱧᱩ ᱛᱚᱨᱟᱭ ᱢᱮ᱾ ᱵᱟᱝᱟ ᱵᱤᱴᱤ, ᱠᱚᱯᱷᱤ ᱧᱩ ᱞᱟᱹᱜᱤᱫ ᱤᱧ ᱴᱷᱮᱱ ᱚᱠᱛᱚ ᱵᱟᱹᱪᱩᱜ ᱟᱱᱟ᱾ ᱴᱷᱤᱠ ᱢᱮᱱᱟᱜᱼᱟ, ᱢᱟ ᱤᱧ ᱫᱩᱧ ᱦᱤᱡᱩᱜ ᱠᱟᱱᱟ᱾ ᱴᱷᱤᱠ ᱜᱮᱭᱟ ᱵᱟᱵᱟ᱾ ᱚᱱᱤᱛᱟ, ᱟᱢ ᱟᱹᱛᱩ ᱚᱲᱟᱜ ᱛᱮᱢ ᱪᱟᱞᱟᱜ ᱢᱮᱱᱮᱫ ᱛᱟᱦᱮᱸᱫ? ᱥᱮᱱᱚᱜ ᱞᱟᱹᱜᱤᱫ ᱚᱠᱛᱚ ᱜᱮ ᱵᱟᱹᱧ ᱚᱰᱚᱠ ᱫᱟᱲᱮᱭᱟᱜ ᱠᱟᱱᱟ᱾ ᱱᱚᱜᱼᱚᱭ ᱟᱵᱚ ᱛᱤᱱᱟᱹᱜ ᱫᱤᱱ ᱦᱩᱭᱩᱜ ᱠᱟᱱᱟ, ᱚᱱᱛᱮ ᱨᱮᱜᱮ ᱛᱟᱦᱮᱱ ᱠᱟᱱᱟ᱾ ᱚᱱᱤᱛᱟ? ᱟᱨ ᱛᱚᱵᱮ ᱟᱨ ᱵᱟᱨᱥᱤᱧ ᱛᱟᱭᱚᱢ ᱫᱚ ᱱᱟᱥᱮᱱᱟᱜ ᱤᱧ ᱯᱷᱨᱤ ᱧᱚᱜᱚᱜᱼᱟ᱾ ᱵᱟᱵᱟᱣᱟᱜ ᱠᱟᱛᱷᱟ ᱟᱨ ᱟᱢᱟᱜ ᱠᱟᱛᱷᱟ ᱵᱩᱡᱷᱟᱹᱣ ᱞᱟᱹᱜᱤᱫ ᱢᱤᱫᱴᱟᱝ ᱠᱟᱹᱢᱤ ᱦᱚᱲᱤᱧ ᱧᱟᱢ ᱟᱠᱟᱫᱮᱭᱟ᱾ ᱠᱟᱹᱢᱤ ᱦᱚᱲ? ᱟᱢᱟᱜ ᱞᱟᱹᱭ ᱞᱟᱹᱭ ᱛᱤᱧ ᱵᱷᱟᱜᱟᱣ ᱪᱟᱵᱟᱭᱮᱱᱟ᱾ ᱤᱧᱟᱹᱜ ᱠᱟᱛᱷᱟ ᱜᱮ ᱵᱟᱢ ᱢᱮᱫ ᱞᱩᱛᱩᱨᱟᱜᱼᱟ᱾ ᱚᱱᱤᱛᱟ? ᱩᱱᱤ ᱦᱚᱲ ᱤᱧᱟᱹᱜ ᱠᱟᱛᱷᱟ ᱛᱮ ᱟᱵᱚ ᱚᱲᱟᱜ ᱨᱮ ᱛᱟᱦᱮᱱ ᱞᱟᱹᱜᱤᱫ ᱛᱮ ᱨᱮᱵᱮᱱ ᱟᱠᱟᱱᱟᱭ᱾ ᱚᱱᱤᱛᱟ? ᱚᱱᱤᱛᱟ ᱵᱤᱴᱤ, ᱫᱮᱥᱮ ᱤᱧᱟᱹᱜ ᱜᱟᱹᱰᱤ ᱪᱟᱹᱵᱤ ᱟᱨ ᱪᱚᱥᱢᱟ ᱟᱹᱜᱩ ᱦᱚᱴᱚ ᱠᱟᱜ ᱛᱤᱧ ᱢᱮ᱾ ᱢᱟ, ᱱᱚᱛᱮ ᱫᱚ ᱥᱮᱱᱚᱜ ᱞᱟᱹᱜᱤᱫ ᱮ ᱞᱚᱜᱚᱱᱚᱜ ᱠᱟᱱᱟ, ᱱᱚᱛᱮ ᱜᱟᱹᱰᱤ ᱪᱟᱹᱵᱤ ᱟᱨ ᱪᱚᱥᱢᱟ ᱫᱚ ᱵᱟᱹᱜᱤ ᱦᱚᱴᱚ ᱟᱠᱟᱫ᱾ ᱦᱟᱯᱮ, ᱤᱫᱤ ᱦᱚᱴᱚ ᱟᱭ᱾ ᱦᱚᱸ, ᱦᱚᱸ᱾ ᱥᱮᱱᱚᱜ ᱠᱟᱹᱱᱟᱹᱧ ᱵᱟᱵᱟ, ᱥᱮᱱᱚᱜ ᱠᱟᱹᱱᱟᱹᱧ᱾ ᱫᱩ, ᱩᱥᱟᱹᱨᱟ ᱤᱫᱤ ᱦᱚᱴᱚ ᱟᱭ ᱢᱮ᱾ ᱧᱮᱞ ᱢᱮ᱾ ᱢᱮᱰᱟᱢ, ᱠᱚᱯᱷᱤ ᱧᱩ ᱛᱚᱨᱟᱭ ᱵᱤᱱ᱾ ᱚᱲᱟᱜ ᱨᱮ ᱡᱟᱶᱟᱭ ᱢᱮᱱᱟᱭᱟ, ᱩᱱᱤ ᱜᱮ ᱮᱢ ᱦᱟᱛᱟᱲᱟᱭ ᱢᱮ᱾ ᱟᱨᱟᱢᱵᱚᱭᱮᱱᱟ᱾ ᱜᱟᱢᱪᱷᱟ ᱞᱮᱱ ᱢᱮ, ᱜᱟᱢᱪᱷᱟ ᱞᱮᱱ ᱢᱮ᱾ ᱵᱟᱹᱵᱩ, ᱠᱚᱯᱷᱤ᱾ ᱟᱨ ᱠᱩᱲᱟᱹ ᱦᱚᱲ ᱨᱮᱱ ᱫᱚ ᱦᱚᱲ ᱦᱚᱯᱚᱱ ᱠᱚ ᱦᱤᱡᱩᱜᱼᱟ ᱚᱠᱟ ᱠᱷᱚᱱ? ᱵᱟᱵᱟ᱾ ᱤᱧ ᱫᱚ ᱱᱚᱣᱟ ᱚᱲᱟᱜ ᱨᱤᱱᱤᱡ ᱜᱩᱛᱤ ᱥᱚᱯᱨᱟᱭ᱾ ᱤᱧ ᱚᱠᱟ ᱠᱟᱛᱷᱟ ᱢᱤᱫ ᱫᱷᱟᱣ ᱤᱧ ᱞᱟᱹᱭᱟ, ᱤᱧᱟᱜ ᱜᱚᱡ ᱦᱚᱲᱢᱚ ᱜᱚᱲᱟ ᱠᱩᱴᱟᱹ ᱟᱹᱣᱨᱤ ᱥᱮᱴᱮᱨᱚᱜ ᱫᱷᱟᱹᱵᱤᱡ ᱚᱱᱟ ᱫᱚ ᱛᱤᱥ ᱨᱮᱦᱚᱸ ᱵᱟᱭ ᱵᱚᱫᱚᱞᱚᱜᱼᱟ᱾ ᱵᱟᱵᱟ᱾ ᱟᱨᱦᱚᱸ ᱵᱟᱵᱟ ᱢᱮᱱᱛᱮᱢ ᱦᱚᱦᱚ ᱠᱮᱭᱟ᱾ ᱵᱷᱩᱞ ᱛᱮ ᱨᱮᱦᱚᱸ ᱛᱤᱥ ᱨᱮᱦᱚᱸ ᱚᱱᱟ ᱫᱚ ᱟᱞᱚᱢ ᱦᱚᱦᱚᱭᱟ᱾ ᱤᱧ ᱪᱤᱨᱜᱟᱹᱞᱰᱤ ᱟᱹᱛᱩ ᱨᱤᱱᱤᱡ ᱢᱟᱱᱫᱟᱱ ᱥᱩᱥᱟᱹᱨᱤᱭᱟᱹ ᱵᱤᱪᱟᱹᱨᱤᱭᱟᱹ ᱪᱤᱛᱨᱟᱹᱭ ᱦᱟᱸᱥᱫᱟᱜ ᱩᱯᱨᱩᱢ ᱛᱮᱦᱮᱧ ᱵᱚᱫᱚᱞ ᱟᱠᱟᱱ ᱛᱟᱭᱟ᱾ ᱦᱟᱹᱱᱤ ᱱᱟᱹᱭ ᱚᱲᱟᱜ ᱨᱮ ᱠᱟᱢ ᱠᱟᱛᱮ ᱡᱚᱢ ᱟᱹᱥᱩᱞᱚᱜ ᱠᱟᱱ ᱥᱚᱯᱨᱟᱭ ᱤᱧ ᱫᱚ, ᱱᱚᱣᱟ ᱚᱲᱟᱜ ᱨᱤᱱᱤᱡ ᱜᱩᱛᱤ ᱥᱚᱯᱨᱟᱭ ᱤᱧ ᱫᱚ᱾ ᱟᱹᱵᱤᱱ ᱫᱚᱵᱤᱱ ᱦᱩᱭᱩᱜ ᱠᱟᱱᱟ ᱠᱤᱥᱟᱹᱬ ᱥᱟᱦᱮᱵ ᱵᱟᱹᱵᱩ᱾ ᱟᱹᱵᱤᱱᱟᱜ ᱴᱷᱟᱶ ᱨᱮ ᱟᱹᱵᱤᱱ ᱛᱟᱦᱮᱱ ᱵᱤᱱ ᱵᱟᱹᱵᱩ᱾ ᱤᱧᱟᱜ ᱴᱷᱟᱶ ᱨᱮ ᱤᱧ, ᱤᱧ ᱵᱟᱵᱟ ᱢᱮᱱᱛᱮ ᱦᱚᱦᱚ ᱠᱟᱛᱮ ᱟᱹᱵᱤᱱᱟᱜ ᱢᱟᱱ ᱥᱚᱱᱢᱟᱱ ᱫᱚ ᱟᱞᱚᱵᱤᱱ ᱠᱷᱟᱴᱚᱭ ᱛᱟᱹᱵᱤᱱᱟ᱾ ᱵᱟᱥ, ᱵᱟᱥ, ᱵᱟᱥ! ᱟᱢᱟᱜ ᱠᱟᱛᱷᱟ ᱜᱮ ᱦᱩᱭ ᱦᱚᱪᱚᱱᱚ᱾ ᱛᱮᱦᱮᱧ ᱠᱷᱚᱱ ᱤᱧ ᱦᱚᱸ ᱟᱢᱤᱡ ᱦᱚᱯᱚᱱᱤᱧ ᱵᱟᱝ ᱠᱟᱱᱟ, ᱥᱮ ᱟᱢ ᱦᱚᱸ ᱤᱧ ᱵᱟᱵᱟᱢ ᱵᱟᱝ ᱠᱟᱱᱟ᱾ ᱵᱤᱪᱟᱹᱨᱤᱭᱟᱹ ᱥᱩᱥᱟᱹᱨᱤᱭᱟᱹ ᱡᱤᱛᱨᱟᱹᱭ ᱦᱟᱸᱥᱫᱟ ᱵᱚᱫᱚᱞ ᱛᱮ ᱱᱚᱣᱟ ᱚᱲᱟᱜ ᱨᱤᱱᱤᱡ ᱜᱩᱛᱤ ᱥᱚᱢᱨᱟᱭ ᱦᱩᱭᱩᱜ ᱢᱮ᱾ ᱤᱧ ᱠᱚᱭ ᱠᱟᱛᱮ ᱟᱴᱠᱩᱲᱟᱹ ᱥᱟᱡᱟᱜ ᱢᱮ᱾ ᱛᱚᱵᱮ ᱟᱢ ᱡᱟᱦᱟᱸᱭ ᱜᱮᱢ ᱦᱩᱭ ᱟᱠᱟᱱ, ᱛᱮᱦᱮᱧ ᱠᱷᱚᱱ ᱟᱢ ᱫᱚ ᱱᱚᱣᱟ ᱚᱲᱟᱜ ᱨᱮ ᱵᱟᱢ ᱛᱟᱦᱮᱸ ᱫᱟᱲᱮᱭᱟᱜᱼᱟ, ᱥᱚᱢᱨᱟᱭ ᱜᱩᱛᱤ᱾ ᱛᱮᱦᱮᱧ ᱠᱷᱚᱱ ᱟᱢ ᱫᱚ ᱱᱚᱣᱟ ᱚᱲᱟᱜ ᱨᱮ ᱵᱟᱢ ᱛᱟᱦᱮᱸ ᱫᱟᱲᱮᱭᱟᱜᱼᱟ᱾ ᱱᱤᱭᱚᱢ ᱫᱷᱚᱨᱚᱢ ᱚᱠᱟ ᱞᱮᱠᱟᱛᱮ ᱱᱚᱣᱟ ᱜᱟᱲ ᱤᱧ ᱵᱮᱱᱟᱣ ᱠᱮᱭᱟ᱾ ᱨᱮᱭᱟᱜ ᱱᱤᱛᱤ ᱱᱤᱭᱚᱢ ᱥᱚᱝᱵᱤᱫᱷᱟᱱ ᱟᱸᱡᱚᱢ ᱛᱟᱵᱚᱱ ᱯᱮ ᱥᱚᱢᱚᱭ ᱠᱟᱛᱮ᱾ ᱚᱱᱟ ᱫᱚ ᱦᱩᱭᱩᱜ ᱠᱟᱱᱟ, ᱛᱮᱦᱮᱧ ᱠᱷᱚᱱ ᱟᱢ ᱫᱚ ᱤᱧ ᱵᱟᱵᱟ ᱫᱚᱢ ᱵᱟᱝ ᱠᱟᱱᱟ᱾ ᱢᱟᱱᱟ ᱵᱟᱨᱚᱱ ᱛᱟᱦᱮᱸᱭᱮᱱᱟ᱾ ᱨᱤᱢᱤᱞ, ᱱᱚᱣᱟ ᱚᱲᱟᱜ ᱨᱮ ᱚᱠᱚᱭ ᱪᱮᱫ ᱮ ᱢᱟᱱᱟ ᱵᱟᱨᱚᱱᱮ ᱠᱟᱱᱟ? ᱚᱱᱤᱛᱟ᱾ ᱱᱩᱭ ᱫᱚ ᱱᱚᱣᱟ ᱚᱲᱟᱜ ᱞᱟᱹᱜᱤᱫ ᱛᱮ ᱱᱟᱣᱟ ᱦᱚᱲ ᱠᱟᱱᱟᱭ᱾ ᱱᱚᱣᱟ ᱚᱲᱟᱜ ᱨᱮᱭᱟᱜ ᱱᱤᱛᱤ ᱱᱤᱭᱚᱢ ᱵᱟᱲᱟᱭ ᱞᱟᱹᱜᱤᱫ ᱛᱮ ᱠᱤᱪᱷᱩ ᱫᱤᱱ ᱚᱠᱛᱚ ᱞᱟᱜᱟᱣᱟᱭᱟ᱾ ᱥᱚᱢᱨᱟᱭ, ᱱᱩᱭ ᱫᱚ ᱤᱧ ᱡᱟᱶᱟᱭ, ᱨᱤᱢᱤᱞ ᱦᱟᱸᱥᱫᱟ᱾ ᱱᱤᱛᱚᱜ ᱫᱷᱟᱹᱵᱤᱡ ᱛᱮ ᱠᱚᱯᱷᱤ ᱵᱟᱢ ᱮᱢ ᱠᱟᱣᱫᱮᱭᱟ? ᱢᱮᱰᱟᱢ, ᱜᱚᱢᱠᱮ ᱛᱤᱠᱤᱱ ᱤᱧᱟᱹᱜ ᱛᱤ ᱛᱮ ᱠᱚᱯᱷᱤ ᱠᱤᱱ ᱢᱟᱸᱜᱟᱜ ᱠᱟᱱᱟ᱾ ᱟᱨ ᱠᱤᱱ ᱞᱟᱹᱭᱟ, ᱤᱧ ᱱᱚᱣᱟ ᱚᱲᱟᱜ ᱨᱮ ᱵᱟᱹᱧ ᱛᱟᱦᱮᱸ ᱫᱟᱲᱮᱭᱟᱜᱼᱟ᱾ ᱨᱤᱢᱤᱞ, ᱟᱢ ᱚᱱᱠᱟᱱ ᱠᱟᱛᱷᱟᱢ ᱞᱟᱹᱭ ᱠᱟᱣᱫᱮᱭᱟ? ᱦᱚᱸ, ᱢᱮᱱ ᱠᱟᱣᱫᱮᱭᱟ᱾ ᱚᱱᱤᱛᱟ, ᱱᱚᱣᱟ ᱚᱲᱟᱜ ᱨᱮ ᱜᱩᱛᱤ ᱢᱩᱞᱭᱟᱹ ᱨᱮ ᱪᱮᱫ ᱞᱟᱹᱠᱛᱤ ᱢᱮᱱᱟᱜᱼᱟ, ᱞᱟᱹᱭ ᱢᱮᱥᱮ? ᱟᱡᱟᱜ ᱫᱚᱨᱢᱟ ᱴᱟᱠᱟ ᱮᱢ ᱞᱟᱹᱜᱤᱫ ᱡᱩᱫᱤ ᱟᱢ ᱴᱷᱮᱱ ᱯᱩᱭᱥᱟᱹ ᱵᱟᱝ ᱠᱩᱲᱟᱹᱜ ᱠᱟᱱ ᱠᱷᱟᱱ, ᱤᱧᱤᱧ ᱮᱢᱟᱭᱟ᱾ ᱧᱮᱞ ᱢᱮ ᱚᱱᱤᱛᱟ, ᱡᱷᱚᱛᱚ ᱠᱚᱛᱮ ᱟᱢᱟᱜ ᱡᱤᱫ ᱥᱟᱶ ᱠᱚᱢᱯᱨᱚᱢᱟᱭᱤᱡ ᱠᱟᱛᱮ ᱚᱲᱟᱜ ᱥᱚᱝᱥᱟᱨ ᱫᱚ ᱢᱩᱥᱠᱤᱞ ᱜᱮᱭᱟ᱾ ᱥᱚᱝᱥᱟᱨ ᱟᱨ ᱚᱲᱟᱜ ᱥᱚᱝᱥᱟᱨ ᱨᱮ ᱢᱮᱱᱮᱫ ᱫᱚ ᱵᱷᱮᱜᱟᱨ ᱜᱮᱭᱟ, ᱨᱤᱢᱤᱞ᱾ ᱚᱱᱤᱛᱟ᱾ ᱟᱢ ᱫᱚ ᱵᱟᱯᱞᱟ ᱠᱟᱛᱮᱢ ᱥᱚᱝᱥᱟᱨ ᱟᱠᱟᱫᱼᱟ, ᱢᱮᱱᱠᱷᱟᱱ ᱟᱹᱣᱨᱤᱢ ᱚᱲᱟᱜ ᱥᱚᱝᱥᱟᱨᱟ᱾ ᱟᱨ ᱟᱹᱣᱨᱤᱢ ᱚᱲᱟᱜ ᱥᱚᱝᱥᱟᱨ ᱠᱷᱟᱹᱛᱤᱨ ᱛᱮᱜᱮ ᱟᱯᱟᱛ ᱨᱮᱱᱟᱜ ᱢᱮᱱᱮᱫ ᱜᱮ ᱵᱷᱟᱹᱜᱤ ᱥᱟᱺᱦᱤᱡ ᱟᱹᱣᱨᱤᱢ ᱵᱩᱡᱷᱟᱹᱣᱟ᱾ ᱚᱱᱤᱛᱟ᱾ ᱡᱟᱱᱟᱢ ᱟᱭᱳ ᱛᱚᱣᱟ ᱫᱟᱨᱮ ᱠᱷᱟᱱ ᱵᱟᱵᱟ ᱫᱚ ᱢᱟᱨᱟᱝ ᱵᱩᱨᱩ᱾ ᱫᱩᱱᱤᱭᱟᱹ ᱨᱮ ᱱᱚᱣᱟ ᱠᱷᱚᱱ ᱢᱟᱨᱟᱝ ᱡᱤᱱᱤᱥ ᱪᱮᱫ ᱦᱚᱸ ᱵᱟᱹᱱᱩᱜ ᱟᱹᱱᱤᱡ᱾ ᱟᱨ ᱵᱟᱵᱟ ᱨᱮᱭᱟᱜ ᱢᱮᱱᱮᱫ ᱵᱟᱢ ᱵᱟᱲᱟᱭ ᱠᱟᱜ ᱠᱷᱟᱹᱛᱤᱨ ᱛᱮᱜᱮ ᱢᱤᱫᱴᱟᱝ ᱵᱟᱵᱟ ᱥᱚᱢᱟᱱ ᱨᱮᱸᱜᱮᱡ ᱱᱤᱫᱷᱟᱹᱱ ᱢᱩᱨᱩᱵᱤ ᱟᱡᱟᱜ ᱡᱚᱢ ᱫᱟᱠᱟ ᱨᱮ ᱫᱷᱩᱲᱤ ᱮᱨ ᱠᱟᱛᱮ ᱚᱲᱟᱜ ᱠᱷᱚᱱ ᱞᱟᱜᱟ ᱜᱤᱰᱤ ᱠᱟᱛᱷᱟ ᱫᱚ ᱚᱱᱟ ᱛᱤᱥ ᱨᱮᱦᱚᱸ ᱵᱟᱢ ᱢᱮᱱ ᱠᱮᱭᱟ᱾ ᱟᱨᱮ ᱦᱮᱸ ᱚᱱᱤᱛᱟ, ᱮᱭ, ᱤᱧᱟᱹᱜ ᱡᱷᱚᱛᱚ ᱠᱟᱛᱷᱟ ᱮᱴᱟᱜ ᱥᱮᱫ ᱮᱢ ᱤᱫᱤᱭᱟ ᱪᱮᱫ ᱠᱷᱟᱹᱛᱤᱨ? ᱤᱧ ᱵᱟᱵᱟ, ᱤᱧ ᱛᱤᱱᱟᱹᱜ ᱤᱧ ᱢᱟᱱᱟᱣ ᱵᱟᱛᱟᱣ ᱮᱭᱟ, ᱚᱱᱟ ᱫᱚ ᱟᱢ ᱫᱚ ᱵᱟᱢ ᱵᱟᱲᱟᱭᱟ, ᱚᱱᱤᱛᱟ᱾ ᱤᱧ ᱵᱟᱵᱟ ᱤᱧ ᱞᱟᱹᱜᱤᱫ ᱛᱮ ᱡᱤᱣᱤᱫ ᱵᱚᱸᱜᱟ, ᱢᱟᱨᱟᱝ ᱵᱩᱨᱩ ᱠᱷᱚᱱ ᱟᱨᱦᱚᱸ ᱢᱟᱨᱟᱝᱟ᱾ ᱟᱡᱟᱜ ᱩᱫᱩᱜ ᱫᱤᱥᱟᱹ ᱛᱷᱩᱢ ᱫᱟᱲᱮ ᱛᱮᱜᱮ ᱤᱧ ᱛᱮᱦᱮᱧ ᱱᱚᱣᱟ ᱴᱷᱟᱶ ᱨᱤᱧ ᱥᱮᱴᱮᱨ ᱟᱠᱟᱱᱟ᱾ ᱦᱚᱯᱚᱱ ᱵᱟᱹᱵᱩ, ᱟᱹᱵᱤᱱ ᱚᱲᱟᱜ ᱠᱷᱚᱱ ᱞᱟᱜᱟ ᱟᱹᱰᱤ ᱠᱟᱛᱷᱟ ᱢᱮᱱ ᱠᱟᱛᱮ